ᱦᱮᱸ, ᱜᱚᱢᱠᱮ, ᱡᱚᱦᱟᱨ ᱜᱮ᱾ ᱦᱮᱸ, ᱢᱟ ᱥᱮᱛᱟᱜ ᱥᱟᱹᱜᱩᱱ, ᱥᱟᱹᱜᱩᱱ ᱥᱮᱨᱢᱟ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱫᱚ ᱟᱹᱞᱤᱧ ᱠᱟᱹᱴᱤᱡ ᱛᱟᱞᱟᱝ ᱥᱚᱢᱚᱭ ᱨᱮᱱᱟᱜ ᱞᱤᱧ ᱠᱚᱭ ᱧᱚᱜᱮᱫ ᱵᱤᱱᱟ᱾ ᱦᱚᱯᱚᱱ ᱦᱚᱯᱚᱱ ᱜᱟᱞᱢᱟᱨᱟᱣ, ᱦᱮᱸ? ᱦᱮᱸ, ᱱᱚᱝᱠᱟ᱾ ᱠᱟᱹᱴᱤᱡ ᱩᱯᱨᱩᱢ ᱮᱢ ᱛᱟᱞᱟᱝ ᱢᱮ᱾ ᱦᱳᱭ, ᱟᱫᱚ ᱟᱹᱞᱤᱧ ᱢᱟ ᱱᱟᱦᱟᱜ ᱵᱤᱱ ᱵᱟᱲᱟᱭᱮᱫ ᱜᱮᱭᱟ, ᱟᱹᱞᱤᱧ ᱢᱟᱲᱟᱝ ᱨᱮᱦᱚᱸ ᱞᱤᱧ ᱞᱟᱹᱭᱟᱫ ᱵᱤᱱ ᱜᱮᱭᱟ, ᱟᱹᱞᱤᱧ ᱵᱷᱚᱸᱡᱽ ᱫᱤᱥᱚᱢ ᱠᱷᱚᱱᱟᱜ ᱞᱤᱧ ᱞᱟᱹᱭᱮᱫᱼᱟ, ᱦᱮᱸ᱾ ᱚ, ᱦᱮᱸ, ᱠᱟᱹᱴᱤᱡ ᱩᱯᱨᱩᱢ ᱧᱩᱛᱩᱢ ᱠᱚ᱾ ᱟᱹᱞᱤᱧ ᱫᱚ ᱨᱟᱢᱮᱥᱣᱚᱨ ᱢᱟᱨᱰᱤ ᱱᱟᱦᱟᱜ, ᱱᱚᱰᱮ ᱢᱚᱭᱩᱨᱵᱷᱚᱸᱡᱽ ᱠᱷᱚᱱ ᱞᱤᱧ ᱞᱟᱹᱭᱮᱫᱼᱟ, ᱳᱰᱤᱥᱟ᱾ ᱟᱪᱪᱷᱟ, ᱟᱪᱪᱷᱟ, ᱦᱮᱸ ᱢᱟ ᱡᱚᱦᱟᱨ ᱜᱮ᱾ ᱟᱫᱚ, ᱦᱳᱭ, ᱟᱫᱚ ᱛᱟᱵᱚ ᱱᱚᱣᱟ ᱫᱷᱚᱨᱚᱢ ᱤᱫᱤ ᱠᱟᱛᱮ ᱟᱯᱮ ᱜᱚᱵᱮᱥᱚᱠ ᱵᱟᱞᱟ ᱠᱟᱱᱟ ᱛᱚᱵᱮ, ᱚᱱᱟᱛᱮ ᱠᱩᱠᱞᱤ ᱥᱟᱱᱟᱭᱮᱫ ᱞᱤᱧᱟ᱾ ᱦᱮᱸ, ᱦᱮᱸ, ᱦᱮᱸ᱾ ᱟᱫᱚ ᱟᱹᱰᱤ ᱠᱷᱟᱴᱚ ᱢᱟᱪᱷᱟ ᱛᱮᱜᱮ ᱞᱤᱧ ᱞᱟᱹᱭ ᱜᱚᱫᱟ, ᱚᱱᱟ ᱱᱟᱦᱟᱜ ᱟᱹᱵᱤᱱ ᱛᱤᱱᱟᱹᱜ ᱵᱤᱱ ᱵᱟᱲᱟᱭ ᱛᱤᱭᱳᱜ ᱟᱠᱟᱫ, ᱚᱱᱟ ᱨᱮᱭᱟᱜ ᱱᱟᱦᱟᱜ ᱞᱟᱹᱞᱟᱹᱭ ᱛᱮᱞᱟ ᱨᱩᱣᱟᱹᱲ ᱟᱹᱞᱤᱧ ᱵᱤᱱ᱾ ᱦᱮᱸ, ᱦᱮᱸ᱾ ᱟᱫᱚ ᱠᱟᱛᱷᱟ ᱫᱚ ᱱᱚᱣᱟ ᱠᱟᱱᱟ, ᱜᱚᱢᱠᱮ, ᱟᱞᱮ ᱢᱤᱫᱴᱟᱝ ᱠᱚᱲᱟ, ᱟᱞᱮ ᱟᱹᱛᱩ ᱨᱤᱱᱤᱡ ᱠᱚᱲᱟ, ᱦᱮᱸ᱾ ᱟᱫᱚ ᱢᱟᱱᱮ ᱮᱴᱟᱜ ᱫᱷᱚᱨᱚᱢ ᱠᱩᱲᱤ ᱟᱹᱜᱩ ᱠᱮᱫᱮᱭᱟᱭ, ᱦᱮᱸ, ᱦᱮᱸ᱾ ᱧᱟᱯᱟᱢ ᱮᱱᱟ ᱠᱤᱱ᱾ ᱦᱮᱸ, ᱦᱮᱸ᱾ ᱟᱫᱚ ᱚᱱᱟ ᱫᱚᱞᱮ ᱪᱮᱫ ᱞᱮᱠᱟᱭᱟ? ᱢᱟᱱᱮ ᱮᱴᱟᱜ ᱯᱟᱹᱨᱤᱥ ᱨᱮᱱ? ᱯᱟᱹᱨᱤᱥ ᱫᱚ ᱵᱟᱝᱟ, ᱫᱷᱚᱨᱚᱢ ᱜᱮ᱾ ᱫᱷᱚᱨᱚᱢ ᱜᱮ, ᱢᱟᱱᱮ ᱤᱥᱟᱹᱭ ᱫᱷᱚᱨᱚᱢ ᱠᱩᱲᱤ ᱟᱹᱜᱩ ᱠᱮᱫᱮᱭᱟᱭ᱾ ᱮᱱᱠᱷᱟᱱ ᱩᱱᱠᱤᱱ ᱫᱚᱞᱮ ᱪᱮᱫ ᱞᱮᱠᱟ ᱠᱤᱱᱟ? ᱚᱱᱟ ᱫᱚ, ᱦᱚᱲ ᱠᱚᱨᱮᱱ ᱢᱟᱨᱮ ᱦᱟᱯᱲᱟᱢ ᱵᱳᱭ ᱨᱤᱧ ᱯᱟᱲᱦᱟᱣ ᱞᱮᱫᱟ, ᱦᱮᱸ ᱥᱮ? ᱦᱮᱸ, ᱦᱮᱸ, ᱦᱟᱯᱮ, ᱦᱟᱯᱮ, ᱦᱟᱯᱮ᱾ ᱦᱟᱯᱮ, ᱦᱟᱯᱮ, ᱪᱮᱫ ᱛᱟᱞᱟᱝ ᱵᱟᱹᱞᱤᱧ ᱟᱸᱡᱚᱢ ᱴᱷᱤᱠᱟᱹᱭᱮᱫᱼᱟ᱾ ᱦᱳᱭ, ᱪᱮᱫ ᱞᱮᱠᱟ, ᱢᱟ ᱞᱟᱹᱭ ᱵᱤᱱ᱾ ᱦᱚᱲ ᱠᱚᱨᱮᱱ ᱢᱟᱨᱮ ᱦᱟᱯᱲᱟᱢ ᱵᱳᱭ, ᱡᱟᱦᱟᱸ ᱫᱚ ᱮᱥᱠᱨᱮᱯᱨᱩᱴ ᱠᱟᱨᱮ ᱥᱟᱦᱮᱵ ᱮ ᱚᱞ ᱞᱮᱫᱟ ᱠᱩᱞᱭᱟᱱ ᱜᱩᱨᱩᱣᱟᱜ ᱢᱚᱪᱟ ᱠᱷᱚᱱ ᱟᱸᱡᱚᱢ ᱟᱸᱡᱚᱢ ᱛᱮ᱾ ᱦᱳᱭ, ᱦᱳᱭ, ᱦᱳᱭ᱾ ᱟᱫᱚ ᱚᱱᱟ ᱫᱚ 19 ᱥᱟᱞ ᱨᱮ ᱤᱧᱟᱹᱜ ᱚᱱᱟ ᱵᱳᱭ ᱤᱧ ᱨᱮᱱ ᱜᱟᱛᱮ ᱜᱤᱫᱽᱨᱟᱹ ᱠᱚᱠᱚ ᱟᱹᱛᱠᱤᱨ ᱠᱮᱫᱟ᱾ ᱦᱳᱭ, ᱦᱳᱭ᱾ ᱟᱫᱚ ᱨᱳᱢᱟᱱ ᱦᱚᱨᱚᱯ ᱛᱮᱜᱮ ᱚᱞ ᱢᱮᱱᱟᱜᱼᱟ᱾ ᱦᱳᱭ, ᱦᱳᱭ᱾ ᱦᱮᱸ, ᱟᱫᱚ ᱱᱚᱜᱼᱚ ᱱᱚᱝᱠᱟ ᱩᱱᱠᱩ ᱠᱷᱨᱤᱥᱪᱟᱱ ᱫᱷᱚᱨᱚᱢ ᱨᱮᱱ, ᱚᱱᱠᱟ ᱟᱞᱮ ᱵᱟᱵᱟ ᱦᱚᱸ ᱩᱱ ᱥᱚᱢᱚᱭ ᱢᱟᱱᱮ ᱵᱤᱪᱟᱨᱚᱠ ᱟᱨ ᱚᱱᱠᱟᱭ ᱛᱟᱦᱮᱸ ᱞᱮᱱᱟ ᱥᱚᱢᱟᱡᱽ ᱥᱮᱵᱟ᱾ ᱦᱳᱭ, ᱦᱳᱭ᱾ ᱩᱱᱠᱩ ᱫᱚ ᱚᱱᱟ ᱮᱴᱟᱜ ᱫᱷᱚᱨᱚᱢ ᱨᱮ ᱠᱷᱚᱱ ᱱᱚᱣᱟ ᱫᱷᱚᱨᱚᱢ ᱨᱮ ᱦᱤᱡᱩᱜ ᱠᱟᱱᱟ, ᱢᱟᱱᱮ ᱚᱱᱟ ᱫᱷᱚᱨᱚᱢ ᱨᱮᱱ ᱛᱚᱭ ᱪᱷᱩᱣᱟᱹᱛ ᱞᱮᱱᱟ᱾ ᱦᱮᱸ? ᱦᱳᱭ, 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 ᱦᱳᱭ᱾ ᱦᱮᱸ, ᱟᱫᱚ ᱚᱱᱟ ᱪᱷᱩᱣᱟᱹᱛ ᱨᱟᱠᱟᱵ ᱞᱟᱹᱜᱤᱫ ᱛᱮᱫᱚ ᱚᱱᱮ ᱟᱵᱚᱨᱮᱱ ᱫᱚ ᱢᱟᱨᱟᱝ ᱵᱩᱨᱩ ᱞᱟᱹᱜᱤᱫ ᱫᱚ ᱯᱩᱸᱰ ᱵᱚᱫᱟ, ᱡᱟᱦᱮᱨ ᱟᱭᱳ ᱫᱚ ᱜᱩᱞᱤ ᱯᱟᱹᱴᱷᱤ, ᱦᱮᱸ, ᱦᱮᱲᱟᱜ ᱠᱟᱞᱚᱴ, ᱱᱚᱜᱼᱚ ᱱᱟ ᱠᱚ ᱨᱟᱪᱟ ᱠᱟᱛᱮ ᱩᱱᱤ ᱚᱱᱟ ᱠᱚ ᱵᱚᱸᱜᱟ ᱵᱩᱨᱩ ᱠᱟᱛᱮ ᱡᱚᱢ ᱧᱩ, ᱚᱱᱟ ᱠᱷᱟᱱ ᱜᱮ ᱟᱫᱚ ᱦᱟᱱᱟ ᱡᱟᱹᱛᱤ ᱠᱷᱚᱱ ᱱᱚᱣᱟ ᱡᱟᱹᱛᱤ ᱨᱮ ᱟᱨᱚ ᱚᱱᱟ ᱢᱤᱫᱴᱤᱡ ᱥᱩᱫᱽᱫᱷᱚ ᱟᱨ ᱪᱮᱫ, ᱡᱮᱢᱚᱱ ᱚᱲᱟᱜ, ᱢᱤᱫᱴᱮᱱ ᱚᱲᱟᱜ ᱠᱟᱱᱟ, ᱰᱮᱞᱤ ᱛᱮᱦᱮᱧ ᱦᱚᱭᱛᱳ ᱫᱚᱢᱮ ᱡᱚᱵᱽᱨᱟ ᱟᱠᱟᱱᱟ, ᱚᱱᱟ ᱠᱟᱹᱴᱤᱡ ᱜᱩᱨᱤᱡ ᱯᱷᱟᱨᱪᱟᱭ ᱦᱩᱭᱩᱜᱼᱟ᱾ ᱦᱳᱭ, ᱦᱳᱭ, ᱦᱳᱭ᱾ ᱦᱮᱸ, ᱟᱫᱚ ᱱᱚᱜᱼᱚ ᱱᱚᱝᱠᱟ ᱠᱟᱛᱮ ᱵᱮᱫ ᱠᱚ ᱠᱟᱴᱟᱣ ᱠᱟᱫᱟ, ᱚᱱᱟ ᱨᱤᱧ ᱯᱟᱲᱦᱟᱣ ᱠᱟᱫᱟ, ᱵᱟᱵᱟ ᱦᱚᱧ ᱧᱮᱞ ᱠᱟᱫᱮᱭᱟ᱾ ᱦᱳᱭ, ᱟᱫᱚ ᱮᱱᱠᱷᱟᱱ ᱫᱚ ᱚᱱᱟ ᱠᱟᱹᱢᱤ ᱞᱟᱹᱜᱤᱫ ᱠᱷᱟᱱ ᱚᱡᱷᱟ ᱜᱩᱨᱩ ᱠᱚ ᱥᱟᱵ ᱦᱩᱭᱩᱜᱼᱟ ᱥᱮ ᱪᱮᱫ ᱞᱮᱠᱟ? ᱚᱱᱟ ᱫᱚ ᱱᱟᱭᱠᱮ ᱜᱩᱨᱩ ᱛᱮᱜᱮ ᱦᱩᱭᱩᱜᱼᱟ, ᱟᱨ ᱱᱩᱠᱩ ᱥᱚᱢᱟᱡᱽ ᱨᱮᱱ ᱡᱚᱛᱚ ᱦᱚᱲ ᱠᱚ ᱛᱟᱦᱮᱱᱟ, ᱦᱮᱸ ᱥᱮ? ᱦᱳᱭ, ᱥᱚᱢᱟᱡᱽ ᱨᱮᱱ ᱢᱟᱠᱚ ᱛᱟᱦᱮᱱ ᱜᱮᱭᱟ᱾ ᱟᱫᱚ ᱚᱠᱚᱭ ᱱᱟᱜ ᱩᱱᱤ, ᱡᱮᱦᱮᱛᱩ ᱚᱱᱟ ᱛᱮᱜᱮᱞᱤᱧ ᱯᱷᱳᱱ ᱟᱹᱵᱤᱱ ᱠᱟᱱᱟ, ᱩᱱᱤ ᱚᱠᱚᱭ ᱠᱚᱲᱟ ᱜᱤᱫᱽᱨᱟᱹ ᱚᱱᱠᱟᱭ ᱠᱟᱹᱢᱤ ᱠᱟᱜᱼᱟ, ᱩᱱᱤ ᱟᱯᱟᱛ ᱛᱮᱫ ᱮ ᱦᱮᱡ ᱞᱮᱱᱟ, ᱟᱫᱚᱭ ᱞᱟᱹᱭ ᱟᱹᱞᱤᱧ ᱠᱟᱱᱟ, "ᱱᱚᱝᱠᱟ ᱱᱚᱝᱠᱟ ᱵᱚ ᱠᱟᱹᱢᱤᱭᱟ᱾" ᱦᱮᱸ᱾ ᱟᱫᱚ ᱮᱱᱠᱷᱟᱱ ᱞᱤᱧ ᱢᱮᱱᱮᱫᱼᱟ, ᱪᱮᱫ ᱞᱮᱠᱟ ᱠᱚ ᱠᱟᱹᱢᱤᱭᱟ, ᱱᱚᱣᱟ ᱢᱟ ᱟᱹᱞᱤᱧ ᱦᱚᱸ ᱵᱟᱹᱞᱤᱧ ᱵᱟᱲᱟᱭᱟ᱾ ᱟᱫᱚ ᱚᱱᱟᱛᱮ ᱟᱹᱵᱤᱱ ᱞᱤᱧ ᱩᱭᱦᱟᱹᱨ ᱧᱟᱢ ᱠᱮᱫ ᱵᱤᱱᱟ, ᱢᱮᱱᱮᱫᱼᱟ, ᱟᱹᱵᱤᱱ ᱫᱚ ᱚᱱᱟ ᱠᱚ ᱨᱮᱭᱟᱜ ᱵᱤᱱ ᱤᱭᱟᱹ ᱛᱚᱞᱟ ᱢᱟᱢᱞᱟ ᱠᱟᱱ ᱛᱟᱵᱚᱱᱟ ᱛᱚ, ᱯᱟᱞᱮ ᱵᱤᱱ ᱵᱟᱲᱟᱭᱟ ᱪᱮ? ᱦᱮᱸ, ᱟᱫᱚ ᱚᱱᱟ ᱫᱚ ᱥᱟᱱᱛᱟᱲ ᱥᱚᱢᱟᱡᱽ ᱨᱮ ᱚᱱᱟᱜᱮ ᱦᱚᱞᱟ ᱟᱨ ᱢᱤᱫᱴᱮᱡ ᱤᱧ, ᱱᱚᱜᱼᱚᱭ ᱡᱮ ᱫᱷᱚᱨᱚᱢ ᱨᱮᱵᱚᱱ ᱨᱟᱯᱟᱪᱟᱜ ᱠᱟᱱᱟ, ᱦᱚᱞᱟ ᱟᱨ ᱢᱤᱫᱴᱮᱡ ᱚᱱᱟ ᱦᱟᱸᱜ ᱤᱧ ᱤᱭᱟᱹ ᱠᱮᱫᱟ, ᱢᱟᱱᱮ ᱤᱧ ᱫᱚ ᱪᱮᱫ, ᱚᱠᱟ ᱫᱷᱚᱨᱚᱢ ᱡᱟᱦᱟᱸ ᱧᱩᱛᱩᱢ ᱛᱮᱜᱮ ᱵᱚᱱ ᱫᱷᱚᱨᱚᱢ ᱵᱚᱱ ᱯᱟᱞᱚᱱᱟ ᱥᱟᱹᱨᱤ ᱜᱮ᱾ ᱟᱫᱚ ᱟᱵᱚ ᱫᱚ ᱧᱩᱛᱩᱢ ᱨᱮᱜᱮ ᱵᱚᱱ ᱦᱟᱱᱛᱮ ᱱᱟᱛᱮᱜ ᱠᱟᱱᱟ, ᱠᱤᱱᱛᱩ ᱚᱱᱟ ᱧᱩᱛᱩᱢ ᱪᱮᱛᱟᱱ ᱨᱮᱦᱚᱸᱧ ᱜᱚᱴᱟ ᱟᱠᱟᱫ ᱛᱟᱵᱚᱱᱟ, ᱮᱵᱚᱝ ᱚᱱᱟ ᱜᱚᱴᱟ ᱫᱚ ᱚᱞ ᱤᱱᱰᱤᱭᱟ ᱵᱤᱥᱮᱥ ᱠᱚ ᱢᱟᱱᱮ ᱥᱚᱢᱚᱨᱛᱷᱚᱱ ᱦᱚᱸᱠᱚ ᱥᱚᱢᱚᱨᱛᱷᱚᱱ ᱟᱠᱟᱫᱼᱟ᱾ ᱦᱳᱭ, ᱦᱳᱭ᱾ ᱟᱫᱚ ᱱᱚᱜᱼᱚᱭ ᱡᱟᱦᱟᱸ ᱱᱚᱜᱼᱚᱭ ᱱᱤᱛᱚᱜ ᱡᱟᱦᱟᱸᱢ ᱞᱟᱹᱭᱟᱹᱧ ᱠᱟᱱᱟ, ᱱᱚᱣᱟ ᱢᱟ ᱮᱲᱮ ᱮᱲᱮ ᱛᱮᱦᱚᱸ ᱵᱟᱢ ᱞᱟᱹᱭᱟᱹᱧ ᱠᱟᱱᱟ, ᱥᱟᱹᱨᱤ ᱥᱟᱹᱨᱤ ᱜᱮ᱾ ᱥᱟᱹᱨᱤ ᱜᱮ, ᱦᱳᱭ᱾ ᱦᱮᱸ, ᱟᱫᱚ ᱛᱟᱦᱞᱮ ᱱᱚᱜᱼᱚᱭ ᱡᱮ ᱱᱚᱣᱟ ᱫᱷᱚᱨᱚᱢ ᱫᱚ ᱫᱷᱚᱨᱚᱢ ᱢᱟᱱᱮ ᱫᱤ ᱢᱚᱱᱮ ᱡᱤᱣᱤ ᱨᱮ ᱟᱜᱷᱟᱛ ᱵᱤᱜᱷᱟᱛ ᱧᱟᱢ ᱠᱟᱛᱮ ᱡᱟᱦᱟᱸ ᱥᱚᱢᱟᱡᱽ ᱨᱮ ᱟᱹᱨᱤ ᱟᱪᱚᱨᱚᱱ ᱞᱮᱠᱟ ᱠᱟᱛᱮ ᱵᱚᱱ ᱥᱟᱵ ᱫᱚᱦᱚ ᱠᱟᱫᱟ, ᱚᱱᱟᱜᱮ ᱫᱷᱚᱨᱚᱢ ᱫᱚ᱾ ᱛᱟᱦᱞᱮ ᱱᱚᱜᱼᱚᱭ ᱱᱤᱛᱚᱜ ᱟᱜᱷᱟᱛ ᱵᱤᱜᱷᱟᱛ ᱵᱚᱱ ᱧᱟᱢ ᱠᱟᱫᱟ, ᱠᱷᱨᱤᱥᱪᱟᱱ ᱨᱮ ᱪᱟᱞᱟᱣ ᱞᱮᱱᱟ, ᱱᱤᱛᱚᱜ ᱟᱨᱚ ᱩᱱᱤ ᱟᱵᱚᱣᱟᱜ ᱥᱚᱢᱟᱡᱽ ᱨᱮ ᱦᱤᱡᱩᱜ ᱠᱟᱱᱟᱭ, ᱦᱮᱸ ᱥᱮ? ᱥᱟᱹᱨᱤ᱾ ᱦᱳᱭ, ᱦᱳᱭ᱾ ᱛᱟᱦᱞᱮ ᱱᱚᱜᱼᱚ ᱱᱟ ᱜᱮ ᱫᱷᱚᱨᱚᱢ ᱫᱚ᱾ ᱦᱳᱭ, ᱦᱳᱭ᱾ ᱫᱷᱚᱨᱚᱢ ᱠᱷᱚᱱ ᱚᱫᱷᱚᱨᱚᱢ ᱥᱮᱫ ᱠᱚ ᱪᱟᱞᱟᱜ ᱠᱟᱱᱟ, ᱟᱨᱚ ᱚᱫᱷᱚᱨᱚᱢ ᱨᱮ ᱪᱟᱞᱟᱣ ᱠᱟᱛᱮ ᱠᱚ ᱧᱮᱞ ᱮᱫᱟ ᱡᱮ ᱫᱚᱢᱮ ᱚᱥᱩᱵᱤᱫᱷᱟᱜ ᱠᱟᱱᱟ, ᱟᱵᱟᱨ ᱫᱷᱚᱨᱚᱢ ᱨᱮᱠᱚ ᱦᱤᱡᱩᱜ ᱠᱟᱱᱟ, ᱦᱮᱸ ᱥᱮ? ᱦᱳᱭ, ᱦᱳᱭ, ᱦᱳᱭ᱾ ᱟᱫᱚ ᱱᱚᱣᱟ ᱫᱚ ᱮᱲᱮ ᱛᱮᱫᱚ ᱵᱟᱝ, ᱥᱟᱹᱨᱤ ᱛᱮ, ᱦᱮᱸ? ᱥᱟᱹᱨᱤ ᱜᱮ, ᱱᱚᱣᱟ ᱫᱚ ᱥᱟᱹᱨᱤ ᱜᱮ, ᱢᱟᱱᱮ ᱟᱵᱚ ᱫᱚ ᱥᱟᱹᱨᱤ ᱪᱷᱟᱲᱟ ᱮᱲᱮ ᱜᱮ ᱵᱟᱵᱚᱱ ᱵᱟᱲᱟᱭᱟ᱾ ᱦᱳᱭ᱾ ᱦᱮᱸ, ᱟᱫᱚ ᱦᱚᱞᱟ ᱢᱤᱫᱴᱮᱱ ᱦᱟᱸᱜ ᱤᱧ ᱚᱱᱟ ᱠᱚᱭ ᱠᱩᱞᱤ ᱞᱤᱫᱤᱧᱟ, ᱢᱮᱱᱫᱟᱭ, ᱱᱚᱛᱮ ᱵᱟᱝᱞᱟ ᱨᱮᱱ ᱠᱟᱱ ᱜᱮᱭᱟ, ᱩᱱᱤ ᱢᱮᱱᱫᱟᱭ, ᱡᱚᱛᱚ ᱦᱚᱲ ᱠᱚ ᱢᱮᱱᱫᱟ, ᱢᱟᱨᱟᱝ ᱵᱩᱨᱩ ᱫᱚᱭ ᱥᱤᱵ ᱠᱟᱱᱟ, ᱛᱚ ᱟᱢ ᱪᱮᱫ ᱮᱢ ᱞᱟᱹᱭᱫᱟ? ᱟᱫᱚᱧ ᱢᱮᱱᱫᱟ, ᱥᱤᱵ ᱫᱚ ᱢᱟᱨᱟᱝ ᱵᱩᱨᱩ ᱫᱚ ᱵᱟᱝ ᱠᱟᱱᱟ, ᱢᱟᱨᱟᱝ ᱵᱩᱨᱩ ᱫᱚ ᱢᱟᱨᱟᱝ ᱵᱩᱨᱩ ᱜᱮ᱾ ᱟᱨ ᱥᱤᱵ ᱫᱚ ᱥᱤᱵ ᱜᱮ᱾ ᱠᱟᱨᱚᱱ ᱛᱮᱦᱮᱧ ᱡᱩᱫᱤ ᱥᱤᱵ ᱡᱩᱫᱤ ᱟᱵᱚᱨᱮᱱ ᱢᱟᱨᱟᱝ ᱵᱩᱨᱩ, ᱩᱱᱠᱩ ᱥᱤᱵ ᱵᱚᱸᱜᱟᱢ ᱢᱮᱛᱟᱭᱟ ᱡᱮ ᱥᱤᱵ ᱠᱟᱱ ᱜᱮᱭᱟᱭ ᱢᱟᱨᱟᱝ ᱵᱩᱨᱩ, ᱛᱟᱦᱞᱮ ᱟᱢ ᱛᱚ ᱥᱟᱹᱨᱤ ᱫᱷᱚᱨᱚᱢ ᱠᱳᱰ ᱵᱟᱠᱚ ᱮᱢᱟᱢᱟ, ᱢᱟᱱᱮ ᱛᱚ ᱟᱯᱮᱭᱟᱜ ᱛᱚ ᱦᱤᱱᱫᱩ ᱨᱮᱯᱮ ᱛᱟᱦᱮᱸ ᱞᱮᱱᱠᱷᱟᱱ ᱜᱮ ᱛᱚ᱾ ᱦᱳᱭ, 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 ᱚᱱᱟ ᱫᱚ ᱵᱟᱠᱚ ᱮᱢᱚᱜᱼᱟ ᱚᱱᱠᱟ ᱫᱚ᱾ ᱦᱮᱸ, ᱟᱫᱚ ᱱᱚᱣᱟ ᱫᱚ ᱚᱱᱮ ᱚᱱᱟ ᱵᱟᱵᱟ ᱦᱚᱸ ᱠᱟᱹᱢᱤᱧ ᱧᱮᱞ ᱠᱟᱫᱮᱭᱟ, ᱱᱤᱛ ᱦᱚᱸ ᱟᱞᱮ ᱱᱚᱣᱟ ᱠᱚᱨᱮ ᱫᱚ ᱚᱱᱟ ᱠᱚᱠᱚ ᱠᱟᱴᱟᱣ ᱜᱮᱭᱟ᱾ ᱟᱨ ᱱᱤᱛ ᱦᱚᱸᱠᱚ ᱠᱟᱹᱢᱤ ᱠᱟᱱ ᱜᱮᱭᱟ᱾ ᱟᱫᱚ ᱵᱟᱵᱟ ᱟᱞᱮᱨᱮᱱ ᱵᱷᱟᱹᱭ ᱜᱮᱠᱚ ᱠᱷᱨᱤᱥᱪᱟᱱ ᱞᱮᱱᱟ, ᱦᱮᱸ ᱥᱮ? ᱦᱳᱭ, ᱦᱳᱭ, ᱦᱳᱭ᱾ ᱦᱮᱸ, ᱟᱫᱚ ᱩᱱ ᱥᱚᱢᱚᱭ ᱚᱱᱟ ᱠᱟᱹᱢᱤ ᱠᱚ ᱵᱟᱵᱟ ᱛᱷᱮᱠᱮ ᱛᱮᱜᱮ ᱠᱟᱹᱢᱤ ᱠᱟᱫᱟ ᱠᱚ᱾ ᱟᱨ ᱚᱱᱮ ᱚᱱᱟ ᱮᱥᱠᱟᱨ ᱵᱚᱥᱩ ᱠᱟᱨᱮ ᱥᱮᱣᱨᱟ ᱚᱱᱟ ᱦᱚᱲ ᱠᱚᱨᱮ ᱢᱟᱨᱮ ᱦᱟᱯᱲᱟᱢ ᱵᱳᱭ ᱡᱟᱦᱟᱸ ᱮᱠᱪᱩᱭᱮᱞᱤ ᱛᱟᱦᱮᱸ ᱞᱮᱱᱟ, ᱟᱫᱚ ᱚᱱᱟ ᱚᱠᱚᱭ ᱜᱤᱫᱽᱨᱟᱹ ᱪᱚᱠᱚ ᱟᱹᱛᱠᱤᱨ ᱠᱮᱫ ᱛᱤᱧᱟ᱾ ᱦᱮᱸ, ᱟᱫᱚ ᱱᱚᱣᱟ ᱠᱚᱛᱮ ᱜᱮ ᱤᱧ ᱫᱚ ᱦᱚᱭᱛᱳ ᱟᱯᱮ ᱠᱷᱚᱡ ᱫᱚ ᱡᱚᱱᱢᱚ ᱛᱮᱫᱚᱧ ᱠᱚᱢ ᱜᱮ ᱨᱮᱦᱚᱸ, ᱚᱱᱮ ᱚᱱᱟ ᱠᱚ ᱫᱚᱢᱮᱧ ᱜᱷᱟᱴᱟᱣᱟ᱾ ᱟᱫᱚ ᱤᱱᱟᱹ ᱠᱚᱛᱮ ᱡᱟᱦᱟᱸᱧ ᱧᱮᱞ ᱤᱫᱤᱭᱮᱫᱟ ᱟᱨ ᱱᱚᱣᱟ ᱠᱚᱨᱮᱱᱟᱜ ᱟᱹᱭᱠᱟᱹᱣ, ᱟᱹᱱᱟᱹᱭᱠᱟᱹᱣ, ᱟᱫᱚ ᱚᱱᱟ ᱠᱚ ᱧᱮᱞ ᱤᱫᱤ ᱠᱷᱟᱡ ᱫᱚ ᱚᱱᱟ ᱠᱚᱫᱚ, ᱚᱱᱟ ᱫᱚ ᱞᱟᱜᱟᱜ ᱜᱮᱭᱟ᱾ ᱢᱟᱱᱮ ᱢᱤᱫᱴᱮᱱ ᱦᱚᱲ ᱮᱴᱟᱜ ᱨᱮ ᱪᱟᱞᱟᱣ ᱠᱟᱛᱮ ᱪᱷᱩᱣᱟᱹᱛ ᱠᱚᱣᱟᱭ ᱟᱨ ᱩᱱᱤ ᱵᱚᱸᱜᱟ ᱵᱩᱨᱩ ᱚᱱᱟ ᱧᱮᱞᱟᱢ, ᱡᱟᱦᱟᱸᱭ ᱮᱠᱪᱩᱭᱮᱞᱤ ᱠᱚ ᱱᱟᱭᱠᱮᱭᱟᱜ ᱥᱮ ᱱᱟᱣᱟ ᱥᱟᱠᱟᱢ ᱨᱮ ᱵᱟᱠᱚ ᱡᱚᱢᱟ᱾ ᱦᱳᱭ, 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 ᱦᱳᱭ᱾ ᱩᱱᱠᱩ ᱵᱟᱠᱚ ᱵᱚᱸᱜᱟ ᱞᱮᱠᱷᱟᱡ᱾ ᱦᱳᱭ, ᱦᱳᱭ᱾ ᱦᱮᱸ᱾ ᱦᱳᱭ, ᱟᱫᱚ ᱱᱚᱛᱮ ᱫᱚ ᱱᱚᱝᱠᱟ ᱦᱚᱸ ᱧᱮᱞ ᱟᱠᱟᱱᱟ ᱡᱮ ᱩᱱᱤ ᱱᱟᱭᱠᱮ ᱢᱟ ᱵᱟᱭ ᱡᱚᱢ ᱜᱮᱭᱟ ᱱᱟᱣᱟ ᱥᱟᱠᱟᱢ ᱨᱮ᱾ ᱦᱮᱸ, ᱦᱮᱸ᱾ ᱟᱨ ᱡᱩᱫᱤ ᱡᱟᱦᱟᱸ ᱠᱚᱨᱮ ᱢᱚᱱᱮ ᱠᱚᱨᱚ ᱟᱵᱚ ᱢᱤᱫ ᱫᱷᱟᱣ ᱛᱮ ᱵᱟᱦᱟ ᱦᱚᱸ ᱵᱟᱵᱚ ᱵᱚᱸᱜᱟᱜ ᱠᱟᱱᱟ ᱥᱮ᱾ ᱦᱮᱸ, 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 ᱦᱮᱸ᱾ ᱟᱫᱚ ᱮᱴᱟᱜ ᱟᱹᱛᱩ ᱠᱚᱨᱮ ᱡᱩᱫᱤ ᱠᱚ ᱵᱚᱸᱜᱟ ᱟᱠᱟᱱᱟ, ᱛᱟᱦᱞᱮ ᱩᱱᱤ ᱱᱟᱭᱠᱮ ᱫᱚ ᱚᱸᱰᱮ ᱫᱚ ᱩᱱᱠᱩ ᱴᱷᱮᱱ ᱫᱚ ᱵᱟᱭ ᱡᱚᱢ ᱧᱩ ᱫᱟᱲᱮᱭᱟᱜᱼᱟ, ᱚᱱᱠᱟ ᱦᱚᱸ ᱢᱮᱱᱟᱜᱼᱟ ᱱᱤᱭᱚᱢ ᱫᱚ᱾ ᱦᱮᱸ, ᱦᱮᱸ, ᱦᱮᱸ᱾ ᱦᱳᱭ᱾ ᱟᱫᱚ ᱜᱚᱢᱠᱮ, ᱪᱮᱫ ᱪᱮᱫ ᱞᱟᱹᱭ ᱫᱩᱥᱨᱟᱹ ᱧᱚᱜ ᱟᱹᱞᱤᱧ ᱵᱤᱱ, ᱪᱮᱫ ᱪᱮᱫ ᱱᱟᱦᱟᱜ ᱢᱤᱫᱴᱟᱝ ᱯᱩᱸᱰ ᱵᱚᱫᱟ? ᱦᱮᱸ, ᱟᱨ ᱜᱩᱞᱤ ᱯᱟᱹᱴᱷᱤ ᱡᱟᱦᱮᱨ ᱟᱭᱳ ᱞᱟᱹᱜᱤᱫ᱾ ᱡᱟᱦᱮᱨ ᱟᱭᱳ ᱞᱟᱹᱜᱤᱫ ᱜᱩᱞᱤ ᱯᱟᱹᱴᱷᱤ ᱟᱨ? ᱟᱨ ᱩᱱᱤ ᱦᱮᱲᱟᱜ ᱠᱟᱞᱚᱴ᱾ ᱦᱮᱲᱟᱜ ᱠᱟᱞᱚᱴ ᱫᱚ ᱚᱠᱚᱭ ᱵᱟᱠᱷᱨᱟ ᱨᱮᱱᱟᱜ ᱩᱱᱤ ᱫᱚ? ᱩᱱᱤ ᱫᱚ ᱜᱚᱸᱥᱟᱭ ᱮᱨᱟ ᱠᱚ ᱮᱢᱟᱭᱟ᱾ ᱦᱮᱸ᱾ ᱜᱚᱸᱥᱟᱭ ᱮᱨᱟ ᱵᱟᱝ? ᱦᱳᱭ᱾ ᱦᱮᱸ, ᱟᱨ ᱢᱤᱫᱴᱤᱡ ᱫᱚ ᱦᱮᱸᱫᱮ ᱥᱤᱢ ᱵᱟᱝᱠᱷᱟᱱ ᱦᱮᱸᱫᱮ ᱯᱟᱴᱷᱟ, ᱩᱱᱤ ᱡᱮ ᱱᱟᱭᱠᱮ ᱨᱮᱱ ᱥᱟᱠᱮᱛ, ᱦᱮᱸ? ᱦᱳᱭ, ᱦᱳᱭ, ᱦᱳᱭ᱾ ᱦᱮᱸ, ᱟᱫᱚ ᱚᱱᱟ ᱫᱚ ᱱᱟᱭᱠᱮ ᱵᱟᱵᱟ ᱜᱮ ᱠᱟᱹᱢᱤᱭᱟ᱾ ᱦᱳᱭ᱾ ᱦᱮᱸ᱾ ᱟᱨ ᱩᱱᱠᱩ ᱮᱴᱟᱜ ᱯᱟᱹᱨᱤᱥ ᱛᱩᱞᱩᱡ ᱠᱚ ᱤᱭᱟᱹ ᱞᱮᱱᱠᱷᱟᱱ, ᱩᱱᱠᱩ ᱫᱚ ᱯᱟᱹᱨᱤᱥ ᱠᱚ ᱦᱟᱹᱴᱤᱧ ᱞᱟᱹᱜᱤᱫ ᱚᱱᱮ ᱠᱟᱨ ᱥᱚᱨᱮᱱ ᱛᱟᱞᱟ ᱛᱮᱠᱚ ᱨᱟᱠᱟᱵ ᱠᱚᱣᱟ ᱠᱚ᱾ ᱦᱮᱸ᱾ ᱦᱮᱸ, ᱟᱫᱚ ᱱᱚᱣᱟ ᱢᱟ ᱦᱟᱸᱜ ᱮᱴᱟᱜ ᱫᱷᱚᱨᱚᱢ ᱠᱚ ᱪᱟᱞᱟᱣ ᱞᱮᱱᱟ ᱛᱚ᱾ ᱦᱳᱭ, ᱦᱳᱭ, ᱦᱳᱭ᱾ ᱦᱮᱸ, ᱟᱫᱚ ᱚᱱᱟ ᱠᱚ ᱠᱟᱹᱢᱤᱭᱟ ᱵᱚᱸᱜᱟ ᱵᱩᱨᱩ᱾ ᱦᱮᱸ᱾ ᱟᱨ ᱚᱱᱟ ᱠᱚ ᱡᱚᱛᱚ ᱚᱱᱟ ᱮᱞᱟᱠᱟ ᱠᱚᱨᱮᱱ ᱡᱮ ᱱᱩᱠᱩ ᱮᱴᱟᱜ ᱵᱮᱫᱷᱚᱨᱚᱢ ᱛᱮᱠᱚ ᱪᱟᱞᱟᱣ ᱮᱱᱟ, ᱟᱵᱚ ᱫᱷᱚᱨᱚᱢ, ᱥᱟᱱᱛᱟᱲᱟᱜ ᱫᱷᱚᱨᱚᱢ ᱨᱮᱠᱚ ᱨᱩᱣᱟᱹᱲ ᱮᱱᱟ᱾ ᱨᱩᱣᱟᱹᱲ ᱮᱱᱟ ᱢᱮᱱᱛᱮ, ᱦᱮᱸ, ᱦᱮᱸ᱾ ᱚᱱᱟ ᱮᱞᱟᱠᱟ ᱠᱚᱨᱮᱱ ᱢᱟᱹᱡᱷᱤ ᱵᱟᱵᱟ ᱠᱚ ᱡᱟᱦᱟᱸ ᱛᱤᱱᱟᱹᱜ ᱠᱚ ᱥᱮᱴᱮᱨᱚᱜᱼᱟ, ᱚᱱᱟ ᱡᱚᱢ ᱤᱭᱟᱹ ᱞᱮᱠᱷᱟᱱ ᱜᱮ ᱚᱱᱟ ᱨᱮᱱᱟᱜ ᱡᱟᱦᱟᱸ ᱡᱮ ᱯᱨᱟᱭᱥᱪᱤᱛᱛᱚ ᱫᱚ ᱠᱷᱚᱱᱰᱚᱱᱚᱜᱼᱟ᱾ ᱦᱮᱸ᱾ ᱚᱱᱟ ᱡᱚᱢ ᱴᱷᱮᱱ ᱠᱷᱚᱱ ᱜᱮ, ᱦᱮᱸ? ᱦᱮᱸ, ᱦᱮᱸ, ᱦᱮᱸ᱾ ᱟᱫᱚ ᱚᱱᱟ ᱫᱚ ᱚᱱᱮ ᱩᱱᱤ ᱤᱫᱤ ᱠᱟᱛᱮ ᱫᱚ ᱟᱫᱚ ᱪᱚᱨᱪᱟ ᱦᱚᱸ ᱵᱟᱠᱚ ᱪᱚᱨᱪᱟ᱾ ᱱᱚᱣᱟ ᱫᱷᱟᱹᱨᱛᱤ ᱨᱮ ᱵᱟᱹᱲᱤᱡ ᱮᱢ ᱠᱟᱹᱢᱤ ᱞᱮᱠᱷᱟᱱ ᱫᱚ ᱵᱟᱹᱲᱤᱡ ᱠᱚ ᱪᱚᱨᱪᱟ ᱢᱮᱭᱟ᱾ ᱦᱳᱭ, ᱦᱳᱭ᱾ ᱚᱱᱟ ᱵᱟᱹᱲᱤᱡ ᱪᱚᱨᱪᱟ ᱜᱮ ᱯᱟᱯ ᱫᱚ᱾ ᱦᱳᱭ, ᱦᱳᱭ, ᱦᱳᱭ᱾ ᱟᱫᱚ ᱡᱟᱠ, ᱱᱚᱝᱠᱟ ᱜᱮ ᱟᱯᱲᱮ ᱦᱚᱸ ᱛᱚ ᱚᱠᱚᱭ ᱛᱚ ᱵᱟᱵᱚᱱ ᱡᱚᱱᱚᱢ ᱟᱹᱜᱩ ᱛᱚᱨᱟ ᱠᱟᱫᱟ, ᱱᱚᱰᱮ ᱠᱷᱚᱱ ᱦᱟᱲᱟᱢ ᱦᱟᱯᱲᱟᱢ ᱚᱠᱟ ᱞᱮᱠᱟ ᱠᱚ ᱥᱤᱨᱤᱥᱛᱟ ᱟᱹᱜᱩᱭᱮᱫᱟ, ᱚᱱᱟᱜᱮ ᱤᱫᱤ ᱠᱮᱫᱟᱭ ᱵᱚᱱ, ᱦᱮᱸ᱾ ᱤᱭᱟᱹ ᱜᱚᱢᱠᱮ, ᱟᱫᱚ ᱟᱹᱰᱤ ᱟᱹᱰᱤ ᱞᱤᱧ ᱥᱟᱨᱦᱟᱣᱮᱫ ᱵᱤᱱᱟ, ᱱᱚᱣᱟ ᱠᱟᱛᱷᱟ ᱵᱤᱱ ᱞᱟᱹᱭᱟᱫ ᱞᱤᱧᱟ᱾ ᱟᱨᱦᱚᱸ ᱚᱱᱠᱟ ᱜᱮ ᱟᱹᱰᱤ ᱜᱟᱱ ᱠᱟᱛᱷᱟ ᱢᱟ ᱵᱟᱲᱟᱭ ᱡᱚᱝ ᱥᱟᱱᱟ ᱞᱤᱧ ᱜᱮᱭᱟ, ᱢᱮᱱᱠᱷᱟᱱ ᱟᱹᱵᱤᱱ ᱞᱤᱧ ᱩᱭᱦᱟᱹᱨᱟ, ᱟᱹᱵᱤᱱ ᱫᱚ ᱟᱹᱰᱤ ᱜᱟᱱ ᱤᱭᱟᱹ ᱦᱚᱲ ᱥᱟᱞᱟᱜ ᱠᱚᱱᱴᱟᱠᱴ ᱢᱮᱱᱟᱜ ᱵᱤᱱᱟ, ᱟᱹᱰᱤ ᱜᱟᱱ ᱦᱚᱲ ᱥᱟᱞᱟᱜ ᱵᱤᱱ ᱜᱟᱞᱢᱟᱨᱟᱣᱟ, ᱯᱷᱤᱨ ᱢᱮᱱᱟᱞᱤᱧ ᱥᱚᱢᱚᱭ ᱠᱚᱭ ᱧᱟᱢᱟ ᱪᱮ ᱵᱟᱭ ᱧᱟᱢᱟ, ᱚᱱᱟ ᱠᱷᱟᱹᱛᱤᱨ ᱠᱚᱜᱮ ᱟᱫᱚ ᱚᱱᱠᱟ ᱚᱠᱟ ᱢᱩᱬᱩᱛ ᱢᱩᱬᱩᱛ ᱠᱟᱛᱷᱟ ᱜᱮ ᱵᱟᱲᱟᱭ ᱡᱚᱝ ᱥᱟᱱᱟ ᱞᱤᱧᱟ, ᱩᱱ ᱡᱚᱠᱷᱟᱜ ᱞᱤᱧ ᱯᱷᱳᱱ ᱟᱹᱵᱤᱱᱟ ᱟᱨᱦᱚᱸ᱾ ᱦᱮᱸ, ᱦᱮᱸ, ᱟᱫᱚ ᱱᱚᱜᱼᱚ ᱱᱟ ᱠᱚᱫᱚ ᱱᱚᱝᱠᱟᱭ ᱛᱟᱵᱚᱱ ᱯᱮ, ᱟᱨᱚ ᱱᱚᱣᱟ ᱠᱚ ᱡᱮᱢᱚᱱ ᱯᱨᱚᱪᱟᱨᱚᱜ ᱢᱟ ᱥᱟᱱᱛᱟᱲ ᱱᱚᱜᱼᱚᱭ ᱡᱟᱦᱟᱸ ᱠᱚ, ᱦᱮᱸ ᱥᱮ? ᱦᱳᱭ, ᱦᱳᱭ᱾ ᱱᱚᱣᱟ ᱫᱚ ᱟᱵᱚᱣᱟᱜ ᱥᱟᱱᱛᱟᱲ, ᱱᱚᱣᱟ ᱫᱷᱚᱨᱚᱢ ᱫᱚ ᱮᱲᱮ ᱫᱚ ᱛᱮᱫᱚ ᱵᱟᱝ, ᱥᱟᱹᱨᱤ ᱛᱮᱵᱚᱱ ᱜᱚᱴᱟᱭᱮᱫᱟ᱾ ᱦᱮᱸ, ᱟᱨ ᱱᱚᱣᱟ ᱫᱚ ᱟᱫᱚ ᱵᱟᱝᱜᱮ, ᱜᱚᱢᱠᱮ, ᱟᱸᱡᱚᱢ ᱵᱤᱱ᱾ ᱟᱹᱞᱤᱧ ᱦᱟᱸᱜ ᱟᱹᱵᱤᱱ ᱠᱩᱞᱤ ᱨᱮᱭᱟᱜ ᱠᱟᱨᱚᱱ ᱵᱩᱡᱷᱟᱹᱣ ᱵᱤᱱ ᱦᱟᱸᱜ᱾ ᱦᱮᱸ, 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 ᱦᱮᱸ᱾ ᱮᱱᱠᱷᱟᱱ ᱟᱹᱞᱤᱧ ᱡᱩᱫᱤ ᱚᱱᱟ ᱫᱷᱚᱨᱚᱢ ᱵᱟᱹᱞᱤᱧ ᱯᱟᱹᱛᱭᱟᱹᱣᱟᱜ ᱠᱟᱱᱟ, ᱦᱮᱸ, ᱦᱮᱸ᱾ ᱮᱱᱠᱷᱟᱱ ᱟᱹᱵᱤᱱ ᱫᱚᱞᱤᱧ ᱠᱩᱞᱤ ᱵᱤᱱᱟ ᱪᱮᱫᱟᱜ? ᱦᱮᱸ, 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 ᱦᱮᱸ᱾ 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 ᱟᱨ ᱚᱱᱠᱟ ᱫᱚ ᱦᱟᱹᱱᱠᱤᱱ ᱴᱷᱮᱱ ᱦᱚᱸ ᱵᱟᱹᱞᱤᱧ, ᱩᱱᱠᱤᱱᱟᱜ ᱱᱚᱢᱵᱚᱨ ᱦᱚᱸ ᱵᱟᱹᱞᱤᱧ ᱧᱟᱢ ᱫᱟᱲᱮᱭᱟᱜ ᱠᱟᱱᱟ, ᱥᱚᱢᱟᱭ ᱠᱤᱥᱠᱩ ᱛᱟᱹᱠᱤᱱ ᱱᱚᱢᱵᱚᱨ ᱦᱚᱸ᱾ ᱦᱮᱸ, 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 ᱦᱮᱸ᱾ ᱟᱫᱚ ᱩᱱᱠᱤᱱ ᱫᱚ ᱟᱵᱚᱣᱟᱜ ᱡᱚᱛᱚ ᱱᱚᱣᱟ, ᱡᱚᱛᱚ ᱨᱚᱠᱚᱢ ᱠᱤᱱ ᱵᱟᱰᱟᱭ ᱞᱮᱠᱟᱞᱤᱧ ᱵᱩᱡᱷᱟᱹᱣᱟ, ᱡᱟᱦᱟᱸ ᱯᱷᱚᱲᱚ ᱨᱮ ᱵᱤᱱᱛᱤ ᱜᱩᱨᱩ ᱠᱟᱱᱟ ᱠᱤᱱ᱾ ᱮᱱᱠᱷᱟᱱ ᱫᱚ ᱩᱱᱠᱤᱱ ᱫᱚ ᱢᱮᱱᱟᱜ ᱜᱮᱭᱟ ᱯᱟᱞᱮ ᱩᱱᱠᱤᱱ ᱴᱷᱮᱱ᱾ ᱟᱫᱚ ᱩᱱᱠᱤᱱ ᱴᱷᱮᱱ ᱦᱚᱸ, ᱩᱱᱠᱤᱱ ᱥᱟᱞᱟᱜ ᱦᱚᱸ ᱜᱟᱯᱟᱞᱢᱟᱨᱟᱣ ᱥᱟᱱᱟ ᱞᱤᱧ ᱜᱮᱭᱟ, ᱢᱮᱱᱠᱷᱟᱱ ᱱᱚᱢᱵᱚᱨ ᱵᱟᱹᱞᱤᱧ ᱧᱟᱢ ᱫᱟᱲᱮᱭᱟᱜ ᱠᱟᱱᱟ᱾ ᱢᱤᱫ ᱫᱤᱱ ᱞᱤᱧ ᱢᱮᱱ ᱧᱚᱜᱟᱫ ᱵᱤᱱ ᱜᱮᱭᱟ, ᱮᱢᱟᱞᱤᱧ ᱵᱤᱱ ᱥᱮ ᱟᱹᱵᱤᱱ᱾ ᱟᱹᱞᱤᱧ ᱚᱱᱠᱟ ᱚᱱᱮ ᱚᱱᱟ, ᱱᱚᱣᱟ ᱨᱮ ᱥᱮᱵᱷ ᱛᱟᱦᱮᱸ ᱞᱮᱱᱟ, ᱦᱮᱸ᱾ ᱛᱟᱞᱟ ᱵᱟᱹᱵᱩ ᱚᱱᱮ ᱱᱩᱠᱤᱱ ᱵᱟᱱᱟ ᱦᱚᱲ ᱜᱮᱛᱚ ᱮᱠᱥᱯᱟᱨᱴ, ᱦᱟᱹᱱᱤ ᱫᱚᱭ ᱥᱮᱬᱟ ᱟᱠᱟᱫᱟ᱾ ᱟᱫᱚ ᱱᱚᱣᱟ ᱨᱮᱜᱮ ᱡᱚᱛᱚ ᱦᱚᱲᱟᱜ ᱱᱟᱢᱵᱟᱨ ᱛᱟᱦᱮᱸ ᱞᱮᱱᱟ ᱯᱨᱟᱭ 4-5 ᱦᱟᱡᱟᱨ᱾ ᱟᱨ ᱪᱤᱠᱟᱹ ᱪᱚ ᱞᱤᱱ ᱵᱟᱲᱟ ᱠᱮᱫᱟ, ᱱᱩᱠᱤᱱ ᱜᱮᱠᱤᱱ ᱚᱯᱟᱨᱮᱴᱟᱨ, ᱡᱚᱛᱚ ᱰᱤᱞᱤᱴ ᱪᱟᱵᱟ, ᱡᱚᱛᱚ᱾ ᱦᱮᱸ, ᱟᱫᱚ ᱛᱟᱦᱚᱞᱮ ᱱᱤᱛᱚᱜ ᱛᱚ ᱤᱧ ᱫᱚ ᱵᱟᱹᱧ ᱧᱟᱢ ᱮᱫᱟ, ᱱᱳᱴᱵᱩᱠ ᱠᱚᱦᱚᱸ ᱤᱧᱟᱹᱜ ᱚᱞ ᱨᱮᱱᱟᱜ ᱥᱚᱢᱚᱭ ᱵᱟᱝ ᱦᱩᱭ ᱠᱟᱱ ᱛᱤᱧᱟᱹ ᱡᱮᱧ ᱟᱞᱟᱫᱟ ᱛᱮ ᱱᱳᱴᱵᱩᱠ ᱫᱚ, ᱟᱫᱚ ᱱᱚᱝᱠᱟ ᱠᱟᱛᱮ ᱵᱟᱹᱧ ᱮᱢ ᱫᱟᱲᱮᱭᱟᱜ ᱢᱮᱭᱟ᱾ ᱦᱮᱸ᱾ ᱦᱚᱸ ᱜᱚᱢᱠᱮ, ᱛᱟᱦᱚᱞᱮ ᱟᱹᱰᱤ ᱟᱹᱰᱤ ᱥᱟᱨᱦᱟᱣ, ᱦᱮᱸ᱾ ᱦᱮᱸ, ᱟᱫᱚ ᱟᱹᱰᱤ ᱟᱹᱰᱤ ᱥᱟᱨᱦᱟᱣ᱾ ᱟᱨᱦᱚᱸ ᱱᱚᱝᱠᱟ ᱡᱟᱦᱟᱸ ᱛᱤᱥ ᱞᱤᱧ ᱯᱷᱳᱱ ᱟᱹᱵᱤᱱᱟ, ᱱᱚᱝᱠᱟ ᱜᱮ ᱞᱟᱹᱭ ᱜᱚᱫ ᱟᱹᱞᱤᱧ ᱵᱤᱱ᱾ ᱦᱮᱸ, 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 ᱦᱮᱸ᱾ ᱟᱹᱵᱤᱱ ᱫᱚ ᱚᱱᱟ ᱠᱚᱨᱮᱱᱟᱜ ᱪᱟᱨᱪᱟᱭᱮᱫᱼᱟ ᱵᱤᱱ, ᱚᱱᱟ ᱠᱚ ᱵᱤᱥᱚᱭ ᱵᱤᱱ ᱵᱟᱲᱟᱭᱟ, ᱟᱨ ᱮᱴᱟᱜ ᱠᱚᱫᱚ ᱟᱨ ᱚᱠᱚᱭ ᱞᱤᱧ ᱯᱷᱳᱱ ᱟᱠᱚᱣᱟ? ᱚᱱᱠᱟ ᱢᱟ ᱵᱟᱹᱞᱤᱧ ᱵᱩᱡᱷᱟᱹᱣᱮᱫ ᱠᱚᱣᱟ ᱥᱮ, ᱚᱱᱟᱛᱮ ᱟᱹᱵᱤᱱ ᱴᱷᱮᱱ ᱜᱮᱞᱤᱧ ᱯᱷᱳᱱᱮᱫᱼᱟ, ᱵᱩᱡᱷᱟᱹᱣ ᱠᱮᱫᱟ᱾ ᱴᱷᱤᱠ ᱜᱮᱭᱟ, ᱡᱚᱛᱚᱴᱟ ᱥᱚᱢᱵᱷᱚᱵ ᱡᱮᱴᱩᱠᱩ ᱵᱟᱲᱟᱭ ᱤᱱᱟᱹ ᱠᱚ ᱫᱚᱧ ᱞᱟᱹᱭ ᱜᱮᱭᱟ, ᱠᱟᱨᱚᱱ ᱟᱵᱚ ᱫᱚ ᱥᱟᱱᱛᱟᱲ ᱠᱟᱱᱟ ᱵᱚᱱ, ᱛᱟᱲ ᱟᱛᱮᱫ, ᱛᱤᱞ ᱟᱛᱮᱫ, ᱛᱟᱞ ᱟᱛᱮᱫ ᱥᱚᱢᱟᱡᱽ ᱵᱚᱱ ᱥᱟᱱᱛᱟᱲ ᱞᱮᱠᱟ ᱠᱟᱛᱮ ᱵᱚᱱ ᱴᱮᱦᱟᱸᱰ ᱫᱚᱦᱚᱭᱟ, ᱱᱚᱣᱟ ᱞᱟᱹᱜᱤᱫ ᱜᱮᱛᱚ ᱥᱚᱢᱟᱡᱽ ᱫᱚ ᱥᱮ᱾ ᱦᱳᱭ, ᱟᱫᱚ ᱱᱚᱣᱟ ᱫᱚ, ᱟᱫᱚ ᱚᱱᱠᱟᱱ ᱦᱚᱲ ᱠᱩᱞᱤ ᱫᱚᱨᱠᱟᱨᱚᱜᱼᱟ, ᱚᱠᱚᱭ ᱫᱷᱚᱨᱚᱢ ᱟᱹᱨᱤ ᱵᱟᱰᱟᱭᱟᱭ᱾ ᱦᱮᱸ, ᱦᱮᱸ᱾ ᱩᱱᱤ ᱨᱮᱥᱮᱫ ᱮᱢ ᱠᱩᱞᱤᱭᱮᱭᱟ, ᱟᱨ ᱚᱠᱚᱭ ᱵᱟᱭ ᱵᱟᱰᱟᱭᱟ, ᱩᱱᱤ ᱫᱚ ᱪᱮᱫ ᱮᱴᱟᱜ, ᱢᱟᱱᱮ ᱩᱞᱴᱟᱹ ᱥᱤᱫᱷᱟᱹᱭ ᱞᱟᱹᱭ ᱟᱢᱟ᱾ ᱦᱮᱸ, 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 ᱦᱮᱸ᱾ ᱦᱳᱭ᱾ ᱚᱱᱟᱛᱮ ᱟᱹᱵᱤᱱ ᱴᱷᱮᱱ ᱜᱮᱞᱤᱧ ᱯᱷᱳᱱ ᱠᱮᱜᱼᱟ᱾ ᱦᱮᱸ᱾ ᱢᱟ ᱜᱚᱢᱠᱮ, ᱛᱟᱦᱞᱮ ᱡᱚᱦᱟᱨ ᱜᱮ᱾ ᱴᱷᱤᱠ ᱜᱮᱭᱟ, ᱢᱟ ᱥᱮᱛᱟᱜ ᱥᱟᱹᱜᱩᱱ, ᱥᱟᱹᱨᱤ ᱫᱷᱚᱨᱚᱢ ᱥᱟᱹᱨᱤ ᱢᱟᱱᱚᱛ, ᱡᱚᱦᱟᱨ ᱜᱮ᱾ ᱦᱚᱸ᱾ ᱦᱮᱸ᱾